ᱱᱚᱣᱟ ᱫᱚ ᱪᱮᱫ ᱠᱚ ᱢᱮᱛᱟᱜᱼᱟ? ᱠᱩᱰᱩᱨ᱾ ᱡᱚᱛᱚ ᱠᱚᱜᱮ ᱡᱚᱦᱟᱨ ᱱᱚᱣᱟ ᱯᱨᱚᱛᱷᱚᱢ ᱨᱚᱡᱚ ᱨᱮ᱾ ᱛᱚ ᱩᱲᱤᱭᱟ ᱫᱚ ᱱᱟᱦᱟᱜ ᱠᱚ ᱢᱮᱱᱟ ᱯᱩᱦᱤ ᱨᱚᱡᱚ᱾ ᱦᱚᱸ, ᱱᱚᱜᱼᱚᱭ ᱱᱟᱦᱟᱜ, ᱱᱚᱜᱼᱚ ᱱᱚᱣᱟ ᱫᱚ ᱱᱟᱦᱟᱜ ᱨᱚᱡᱚ ᱞᱟᱹᱜᱤᱫ ᱦᱚᱞᱚᱝ ᱱᱟᱦᱟᱜ ᱞᱮ ᱵᱮᱱᱟᱣᱟ᱾ ᱱᱚᱣᱟ ᱫᱚ ᱟᱫᱣᱟ ᱱᱟᱜ ᱞᱮ ᱦᱩᱲᱩᱝ ᱟᱹᱜᱩᱭ ᱞᱟᱹᱜᱤᱫ᱾ ᱟᱫᱚ ᱱᱤᱛᱚᱜ ᱫᱚ ᱱᱟᱦᱟᱜ ᱰᱷᱤᱝᱠᱤ ᱵᱩᱴᱟᱹ ᱞᱤᱧ ᱪᱟᱞᱟᱜᱼᱟ, ᱚᱸᱰᱮ ᱱᱟᱦᱟᱜ ᱞᱤᱧ ᱦᱩᱲᱩᱝ ᱟᱹᱜᱩᱭᱟ ᱱᱟᱦᱟᱜ᱾ ᱟᱫᱚ ᱛᱤᱱᱟᱹᱜ ᱯᱟᱹᱭ ᱜᱟᱱ? ᱤᱱᱟᱹ 2 ᱯᱟᱹᱭ ᱜᱟᱱ ᱤᱭᱟᱹ ᱧᱟᱢᱚᱜᱼᱟ, ᱟᱫᱣᱟ ᱧᱟᱢᱚᱜᱼᱟ᱾ 2 ᱯᱟᱹᱭ ᱜᱟᱱ ᱟᱫᱣᱟ ᱧᱟᱢᱚᱜᱼᱟ ᱵᱟᱝ? ᱟᱨ 2 ᱯᱟᱹᱭ ᱟᱫᱣᱟ ᱫᱚ ᱛᱤᱱᱟᱹᱜ ᱰᱷᱮᱨ ᱦᱚᱞᱚᱝᱚᱜᱼᱟ? ᱥᱟᱴᱟᱜ ᱟᱵᱚ ᱛᱚ? ᱥᱟᱴᱟᱜ ᱟᱵᱚ, ᱵᱟᱨᱥᱤᱧ ᱵᱚ ᱡᱚᱢ ᱫᱚ᱾ ᱪᱮᱫ ᱵᱮᱜᱽ ᱨᱮᱞᱟᱝ ᱤᱫᱤᱭᱟ? ᱦᱳᱭ᱾ ᱦᱮᱸ ᱛᱚ, ᱵᱮᱜᱽ ᱨᱮᱞᱟᱝ ᱤᱫᱤᱭᱟ᱾ ᱛᱚ ᱚᱱᱟ ᱫᱚ ᱥᱟᱵ ᱠᱚ ᱥᱩᱵᱤᱫᱷᱟ ᱵᱟᱝ, ᱦᱮᱸ? ᱱᱚᱣᱟ ᱫᱚ ᱪᱮᱫ ᱠᱚ ᱢᱮᱛᱟᱜᱼᱟ? ᱠᱩᱰᱩᱨ᱾ ᱫᱟᱜ ᱠᱚ᱾ ᱚᱠᱟᱨᱮ ᱢᱤᱫ ᱵᱮᱲᱟ ᱥᱮ ᱵᱟᱨ ᱵᱮᱲᱟᱢ ᱡᱚᱢᱟ, ᱦᱚᱨᱚᱵᱚᱨᱚᱜ ᱢᱮ ᱵᱟᱨᱥᱤᱧ ᱯᱮ ᱫᱤᱱ ᱢᱟᱲᱟᱝ ᱠᱷᱚᱱ᱾ ᱚᱱᱟ ᱟᱫᱣᱟᱱᱟᱜ ᱫᱚᱯᱮ ᱞᱚᱦᱚᱫ ᱠᱮᱜᱼᱟ? ᱦᱳᱭ, ᱦᱚᱞᱟ ᱮᱱᱟᱝ ᱫᱟᱜ ᱥᱮᱛᱟᱜ ᱨᱮᱞᱮ ᱞᱚᱦᱚᱫ ᱠᱟᱜᱼᱟ ᱫᱟᱜ ᱨᱮ᱾ ᱚ ᱦᱚᱸ᱾ ᱟᱨ ᱞᱚᱦᱚᱫ ᱧᱚᱜ ᱠᱟᱛᱮ ᱠᱷᱟᱱ ᱫᱚ ᱯᱷᱩᱞᱟᱹ ᱧᱚᱜᱚᱜᱼᱟ ᱵᱟᱝ, ᱦᱮᱸ? ᱞᱚᱦᱚᱫ ᱠᱟᱛᱮ ᱠᱷᱟᱱ ᱞᱚᱜᱚᱱ ᱦᱩᱭᱩᱜᱼᱟ, ᱯᱷᱩᱞᱟᱹᱣ ᱧᱚᱜᱚᱜᱼᱟ ᱥᱮ ᱞᱚᱜᱚᱱ ᱦᱚᱞᱚᱝᱚᱜᱼᱟ᱾ ᱯᱷᱩᱞᱟᱹᱣ ᱧᱚᱜᱚᱜᱼᱟ᱾ ᱟᱨ ᱱᱤᱛᱚᱜ ᱱᱟᱦᱟᱜ ᱱᱚᱣᱟᱧ ᱚᱣᱟᱨ ᱛᱮ ᱟᱫᱚ ᱱᱚᱣᱟ ᱰᱷᱤᱝᱠᱤᱧ ᱤᱫᱤᱭᱟ᱾ ᱱᱚᱣᱟ ᱦᱤᱸᱡᱤᱫ ᱧᱚᱜᱚᱜᱼᱟ, ᱱᱚᱣᱟ ᱦᱟᱴᱟᱜ ᱨᱤᱧ ᱚᱣᱟᱨᱟ ᱟᱨ ᱦᱤᱸᱡᱤᱫ ᱧᱚᱜᱚᱜᱼᱟ, ᱟᱫᱚ ᱱᱟᱦᱟᱜ ᱤᱧ ᱤᱫᱤᱭᱟ ᱰᱷᱤᱝᱠᱤ᱾ ᱟᱨ ᱰᱷᱤᱝᱠᱤ ᱨᱮ ᱱᱚᱣᱟ ᱫᱚ ᱤᱭᱟᱹ ᱜᱩᱸᱰᱟᱹ ᱦᱩᱭᱩᱜᱼᱟ ᱵᱟᱝ? ᱰᱷᱤᱝᱠᱤ ᱨᱤᱧ ᱜᱩᱸᱰᱟᱹᱭᱟ ᱱᱟᱦᱟᱜ᱾ ᱟᱞᱮ ᱢᱟ ᱯᱚᱨᱚᱵᱽ ᱯᱤᱪᱷᱤ ᱜᱮ ᱰᱷᱤᱝᱠᱤ ᱨᱮ ᱦᱚᱞᱚᱝᱟᱜ ᱜᱮᱞᱮ ᱡᱚᱢᱟ ᱥᱮ, ᱚᱱᱟ ᱥᱤᱵᱤᱞ ᱧᱚᱜᱼᱟ᱾ ᱟᱨ ᱦᱚᱞᱟᱨ ᱨᱮᱭᱟᱜ ᱢᱟ ᱠᱟᱹᱴᱤᱡ ᱚᱴᱟ ᱞᱮᱠᱟ ᱫᱷᱟᱨᱟ ᱵᱩᱡᱷᱟᱹᱜᱼᱟ ᱥᱮ, ᱚᱱᱟ ᱨᱮᱭᱟᱜ ᱡᱚᱢ ᱢᱚᱡᱟ ᱩᱱᱟᱹᱜ ᱵᱟᱭ ᱵᱩᱡᱷᱟᱹᱜᱼᱟ, ᱥᱤᱵᱤᱞ ᱡᱤᱱᱤᱥᱴᱟ ᱵᱟᱹᱱᱩᱜᱼᱟ᱾ ᱟᱨ ᱚᱱᱟ ᱤᱭᱟᱹ ᱫᱚ, ᱚᱱᱟ ᱢᱮᱥᱤᱱ ᱨᱮ ᱡᱟᱦᱟᱸ ᱯᱤᱥᱟᱹᱜᱼᱟ, ᱚᱱᱟ ᱜᱩᱸᱰᱟᱹᱜᱼᱟ, ᱚᱱᱟ ᱫᱚ ᱚᱱᱠᱟ ᱤᱭᱟᱹ ᱥᱮ ᱞᱚᱦᱚᱫ ᱵᱟᱠᱚ ᱞᱚᱦᱚᱫ ᱠᱟᱜᱼᱟ, ᱚᱱᱟ ᱡᱚᱢ ᱦᱚᱸ ᱢᱚᱡᱟ ᱵᱟᱭ ᱵᱩᱡᱷᱟᱹᱜᱼᱟ᱾ ᱟᱨ ᱡᱟᱦᱟᱸ ᱠᱤᱢ ᱞᱮᱴᱚᱭᱟ, ᱚᱱᱟ ᱞᱮᱴᱚ ᱯᱩᱨᱟᱹ ᱜᱩᱸᱰᱟᱹ ᱤᱫᱤᱜᱼᱟ᱾ ᱟᱨ ᱢᱟᱹᱨᱠᱷᱩ ᱢᱟᱹᱨᱠᱷᱩ ᱦᱚᱞᱚᱝ ᱥᱟᱞᱟᱜ ᱞᱮᱴᱚ ᱫᱚ ᱯᱩᱨᱟᱹ ᱢᱚᱡᱟ ᱵᱩᱡᱷᱟᱹᱜᱼᱟ, ᱡᱚᱢ ᱨᱮᱭᱟᱜ ᱦᱚᱸ ᱢᱚᱡᱟ ᱵᱩᱡᱷᱟᱹᱜᱼᱟ᱾ ᱟᱫᱚ ᱱᱚᱣᱟ ᱰᱷᱤᱝᱠᱤ ᱤᱫᱤ ᱠᱟᱛᱮ ᱱᱚᱣᱟ ᱫᱚ ᱚᱸᱰᱮ ᱜᱩᱸᱰᱟᱹ ᱦᱩᱭᱩᱜᱼᱟ ᱵᱟᱝ? ᱦᱮᱸ᱾ ᱟᱫᱚ ᱚᱱᱟᱜᱮ ᱦᱚᱞᱚᱝ ᱦᱟᱸᱜ ᱵᱚ ᱢᱮᱱᱟ ᱵᱟᱝ? ᱦᱳᱭ᱾ ᱜᱩᱸᱰᱟᱹ ᱞᱮᱱᱟ ᱥᱮ ᱵᱟᱝ? ᱜᱩᱸᱰᱟᱹ ᱠᱟᱱᱟ᱾ ᱱᱚᱜᱼᱚᱭ ᱱᱤᱛᱚᱜ ᱫᱚᱧ ᱪᱟᱞᱟᱭᱮᱫᱼᱟ ᱱᱟᱦᱟᱜ᱾ ᱢᱟ ᱪᱟᱞᱟᱣ ᱜᱚᱫ ᱢᱮ᱾ ᱰᱷᱤᱝᱠᱤ ᱦᱚᱞᱚᱝ ᱫᱚ ᱟᱹᱰᱤ ᱜᱮ ᱥᱤᱵᱤᱞᱟ᱾ ᱡᱚᱢᱟᱢ ᱥᱮ ᱠᱟᱹᱴᱩᱵ ᱠᱚᱢ ᱡᱟᱞᱟ, ᱯᱷᱩᱲᱩᱜ ᱠᱚᱢ ᱡᱟᱞᱟ, ᱩᱱᱟᱹᱜ ᱥᱤᱵᱤᱞᱟ᱾ ᱰᱷᱤᱝᱠᱤ ᱦᱚᱞᱚᱝ ᱢᱟ ᱥᱤᱵᱤᱞ ᱜᱮᱠᱚ ᱞᱟᱹᱭ᱾ ᱠᱷᱩᱵ ᱠᱚᱰᱨᱟ ᱥᱤᱵᱤᱞᱟ, ᱟᱨᱦᱚᱸ ᱢᱟᱹᱨᱠᱷᱩ ᱦᱚᱞᱚᱝ ᱞᱮᱴᱚ᱾ ᱟᱫᱚ ᱨᱚᱦᱚᱲ ᱫᱚ ᱛᱟᱥᱮ ᱨᱚᱦᱚᱲ᱾ ᱛᱟᱥᱮ ᱨᱚᱦᱚᱲ ᱫᱚ ᱜᱟᱯᱟ ᱨᱮᱦᱚᱸ ᱱᱟᱦᱟᱜ ᱵᱚ ᱛᱟᱥᱮ ᱨᱚᱦᱚᱲᱟ᱾ ᱱᱚᱜᱼᱚᱭ ᱟᱨ ᱵᱟᱨ ᱡᱮᱠᱷᱟ ᱜᱟᱱ ᱱᱟᱦᱟᱜ ᱵᱚ ᱦᱩᱲᱩᱝ ᱧᱚᱜᱟ, ᱟᱫᱚ ᱵᱚ ᱪᱟᱞᱟᱜᱼᱟ᱾ ᱚᱱᱟ ᱢᱟᱹᱨᱠᱷᱩ ᱦᱚᱞᱚᱝ ᱛᱮᱵᱚ ᱞᱮᱴᱚᱭᱟ᱾ ᱡᱚᱛᱚ ᱠᱚᱜᱮ ᱡᱚᱦᱟᱨ᱾ ᱚᱱᱟ ᱯᱨᱚᱛᱷᱚᱢ ᱨᱚᱡᱚ ᱨᱮ, ᱛᱚ ᱩᱲᱤᱭᱟᱹ ᱫᱚ ᱱᱟᱦᱟᱜ ᱠᱚ ᱢᱮᱱᱟ ᱯᱩᱦᱞᱤ ᱨᱚᱡᱚ᱾ ᱟᱫᱚ ᱛᱮᱦᱮᱧ ᱫᱚ ᱱᱟᱦᱟᱜ ᱯᱨᱚᱛᱷᱚᱢ ᱨᱚᱡᱚ ᱠᱟᱱᱟ ᱟᱨ ᱞᱮᱴᱚ ᱠᱚ ᱱᱟᱦᱟᱜ ᱵᱮᱱᱟᱣ ᱠᱟᱛᱮ ᱡᱚᱢ ᱦᱩᱭᱩᱜ ᱠᱟᱱᱟ᱾ ᱟᱨ ᱱᱚᱜᱼᱚᱭ ᱡᱟᱦᱟᱸ ᱛᱤᱱᱟᱹᱜ ᱧᱮᱞᱚᱜ ᱠᱟᱱᱟ, ᱱᱚᱣᱟ ᱫᱚ ᱱᱟᱦᱟᱜ ᱢᱮᱨᱚᱢ ᱡᱤᱞ ᱞᱮᱴᱚ ᱠᱟᱱᱟ᱾ ᱱᱚᱜᱼᱚ ᱱᱚᱝᱠᱟ ᱯᱚᱨᱚᱵᱽ ᱯᱩᱱᱟᱹᱭ ᱠᱚᱨᱮ ᱫᱚ ᱱᱟᱦᱟᱜ ᱢᱮᱨᱚᱢ ᱡᱤᱞ, ᱠᱷᱟᱹᱥᱤ ᱡᱤᱞ ᱠᱚᱜᱮ ᱱᱟᱦᱟᱜ ᱞᱮᱴᱚ ᱵᱟᱲᱟ ᱠᱟᱛᱮ ᱞᱮ ᱡᱚᱢᱟ᱾ ᱟᱨ ᱮᱴᱟᱜ ᱫᱤᱱ ᱠᱚᱨᱮ ᱫᱚ ᱚᱱᱠᱟ ᱢᱟ ᱱᱟᱦᱟᱜ ᱡᱚᱛᱚ ᱫᱤᱱ ᱢᱟ ᱱᱟᱦᱟᱜ ᱠᱷᱟᱹᱥᱤ ᱡᱤᱞ ᱢᱟ ᱵᱟᱝ ᱡᱚᱢᱚᱜᱚᱜ ᱜᱮᱭᱟ᱾ ᱛᱚ ᱟᱫᱚ ᱯᱚᱨᱚᱵᱽ ᱯᱩᱱᱟᱹᱭ ᱠᱚᱨᱮ ᱫᱚ ᱢᱮᱨᱚᱢ ᱡᱤᱞ, ᱠᱷᱟᱹᱥᱤ ᱡᱤᱞ ᱠᱚᱜᱮ ᱱᱟᱦᱟᱜ ᱟᱞᱮ ᱞᱮᱴᱚ ᱠᱟᱛᱮ ᱞᱮ ᱡᱚᱢᱟ᱾ ᱟᱨ ᱫᱟᱠᱟ ᱥᱟᱞᱟᱜ ᱞᱮ ᱡᱚᱢᱟ, ᱫᱟᱠᱟ ᱢᱟ ᱵᱟᱝ, ᱯᱟᱛᱲᱟ ᱫᱟᱠᱟ ᱥᱟᱞᱟᱜ ᱞᱮ ᱡᱚᱢᱟ᱾ ᱟᱨ ᱱᱚᱜᱼᱚ ᱱᱚᱝᱠᱟ ᱛᱮᱦᱮᱧ ᱦᱚᱸ ᱱᱟᱦᱟᱜ ᱚᱱᱟ ᱨᱚᱡᱚ ᱨᱮ ᱫᱟᱠᱟ ᱦᱚᱸ ᱪᱚᱸᱫᱟ ᱟᱠᱟᱱ ᱜᱮᱭᱟ, ᱯᱟᱛᱲᱟ ᱫᱟᱠᱟ, ᱯᱟᱛᱲᱟ ᱫᱟᱠᱟ ᱥᱟᱞᱟᱜ ᱱᱟᱦᱟᱜ ᱞᱮ ᱡᱚᱢᱟ᱾ ᱟᱫᱚ ᱛᱮᱦᱮᱧᱟᱜ ᱯᱨᱚᱛᱷᱚᱢ ᱨᱚᱡᱚ ᱨᱮᱫᱚ ᱱᱚᱜᱼᱚ ᱱᱚᱝᱠᱟ ᱞᱮᱴᱚ ᱵᱟᱲᱟ ᱠᱟᱛᱮ ᱡᱚᱢ᱾